ᱡᱩᱰᱟᱹᱥᱤ ᱢᱚᱱᱮ ᱛᱤᱧ ᱟᱢ ᱥᱮᱞᱟᱝ ᱨᱮ, ᱵᱮᱵᱩᱡᱽ ᱚᱱᱛᱚᱨ ᱛᱤᱧ ᱟᱢ ᱥᱮᱞᱟᱝ ᱨᱮ᱾ ᱴᱷᱤᱠ ᱜᱮᱭᱟ ᱜᱟᱛᱮ ᱠᱚ, ᱛᱮᱦᱮᱧᱟᱜ ᱵᱷᱤᱰᱤᱭᱳ ᱨᱮᱫᱚ ᱤᱱᱟᱹ ᱥᱮᱨᱮᱧ ᱜᱮᱵᱚᱱ ᱪᱮᱫᱮᱫ ᱠᱟᱱ᱾ ᱟᱨ ᱱᱤᱭᱟᱹ ᱵᱷᱤᱰᱤᱭᱳ ᱪᱮᱫ ᱠᱷᱟᱡ ᱫᱚᱯᱮ ᱮᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱥᱴᱮᱯ ᱵᱟᱭ ᱥᱴᱮᱯ ᱟᱹᱰᱤ ᱥᱚᱦᱚᱡ ᱛᱮ ᱵᱩᱡᱷᱟᱹᱣ ᱦᱚᱪᱚ ᱨᱮᱭᱟᱜ ᱪᱮᱥᱴᱟᱭᱟ, ᱴᱷᱤᱠ ᱜᱮᱭᱟ᱾ ᱟᱨ ᱡᱟᱦᱟᱸᱭ ᱜᱮ ᱱᱟᱣᱟ ᱜᱮ ᱤᱧᱟᱹᱜ ᱵᱷᱤᱰᱤᱭᱳ ᱯᱮ ᱧᱮᱞᱮᱫ ᱠᱟᱱ ᱠᱷᱟᱡ, ᱪᱮᱱᱮᱞ ᱨᱮᱯᱮ ᱥᱟᱵᱥᱠᱨᱟᱭᱤᱵ ᱠᱷᱟᱡ ᱥᱟᱵᱥᱠᱨᱟᱭᱤᱵ ᱠᱟᱜ ᱯᱮ, ᱟᱨ ᱠᱩᱥᱤᱭᱟᱜ ᱠᱷᱟᱡ ᱞᱟᱭᱤᱠ ᱦᱚᱸ ᱞᱟᱭᱤᱠ ᱯᱮ, ᱟᱨ ᱥᱟᱶᱛᱮ ᱥᱮᱭᱟᱨ ᱦᱚᱸ ᱥᱮᱭᱟᱨ ᱯᱮ ᱟᱯᱮ ᱠᱚᱨᱮᱱ ᱜᱟᱛᱮ ᱠᱚᱴᱷᱮᱱ, ᱴᱷᱤᱠ ᱜᱮᱭᱟ᱾ ᱧᱮᱞ ᱯᱮ, ᱡᱩᱰᱟᱹᱥᱤ ᱢᱚᱱ ᱛᱤᱧ ᱟᱢ ᱥᱮᱫ ᱞᱟᱣᱮᱨᱮᱱ᱾ ᱴᱷᱤᱠ ᱜᱮᱭᱟ, ᱧᱮᱞ ᱯᱮ, ᱢᱤᱫ ᱠᱟᱹᱴᱩᱵ ᱛᱮᱧ ᱞᱟᱹᱭ ᱟᱵᱚᱱ ᱠᱟᱱᱟ᱾ ᱱᱚᱣᱟ ᱫᱚ ᱦᱩᱭᱮᱱ ᱛᱟᱵᱚᱱᱟ ᱡᱩᱰᱟᱹᱥᱤ, ᱴᱷᱤᱠ ᱜᱮᱭᱟ᱾ ᱤᱱᱟᱹ ᱠᱟᱛᱮ ᱢᱚᱱ ᱛᱤᱧ, ᱱᱚᱸᱰᱮ ᱠᱷᱚᱱᱟᱜ ᱟᱨ ᱫᱷᱚᱢ ᱧᱮᱞ ᱯᱮ, ᱢᱚᱱ ᱛᱤᱧ, ᱦᱮᱸ, ᱤᱱᱟᱹ ᱠᱟᱛᱮ ᱟᱢ ᱥᱮᱫ, ᱱᱤᱭᱟᱹ ᱫᱚ, ᱴᱷᱤᱠ ᱜᱮᱭᱟ᱾ ᱤᱱᱟᱹ ᱠᱟᱛᱮ ᱱᱤᱭᱟᱹ ᱠᱤᱱ ᱵᱟᱨᱭᱟ ᱨᱮ ᱢᱮᱛᱟᱭ ᱠᱟᱱᱟ, ᱚᱱᱟ ᱫᱚ ᱞᱟᱣᱮᱨᱮᱱ, ᱴᱷᱤᱠ ᱜᱮᱭᱟ᱾ ᱡᱟᱹᱱᱤᱡ ᱵᱚᱱ ᱵᱩᱡᱷᱟᱹᱣ ᱠᱮᱫᱟ᱾ ᱟᱨ ᱫᱷᱚᱢ ᱧᱮᱞ ᱯᱮ, ᱡᱩᱰᱟᱹᱥᱤ, ᱴᱷᱤᱠ ᱜᱮᱭᱟ, ᱢᱚᱱ ᱛᱤᱧ ᱟᱢ ᱥᱮᱫ, ᱱᱤᱭᱟᱹ ᱠᱤᱱ ᱵᱟᱨ ᱯᱮᱭᱟ ᱨᱮᱫᱚ, ᱱᱚᱣᱟ ᱠᱤᱱ ᱵᱟᱨᱭᱟ ᱨᱮᱫᱚ ᱞᱟᱣᱮᱨᱮᱱ, ᱴᱷᱤᱠ ᱜᱮᱭᱟ᱾ ᱟᱨ ᱵᱟᱯᱮ ᱵᱩᱡᱷᱟᱹᱣ ᱠᱷᱟᱱ ᱦᱟᱸᱜ ᱥᱠᱨᱤᱱ ᱨᱮ ᱚᱞ ᱨᱟᱠᱟᱵᱚᱜ ᱠᱟᱱᱟ, ᱚᱸᱰᱮ ᱠᱷᱚᱱᱟᱜ ᱧᱮᱞ ᱠᱟᱛᱮ ᱵᱩᱡᱷᱟᱹᱣ ᱡᱚᱝ ᱛᱟᱵᱚᱱ ᱯᱮ, ᱥᱮ ᱱᱚᱜᱼᱚᱭ ᱢᱤᱫ ᱠᱟᱹᱴᱩᱵ ᱛᱮᱧ ᱞᱟᱹᱭᱮᱫ ᱠᱟᱱ ᱚᱸᱰᱮ ᱠᱷᱚᱱ ᱵᱩᱡᱷᱟᱹᱣ ᱡᱚᱝ ᱛᱟᱵᱚᱱ ᱯᱮ᱾ ᱟᱨ ᱤᱱᱟᱹ ᱛᱟᱭᱚᱢ ᱫᱚ ᱢᱮᱱᱟᱜᱼᱟ ᱱᱚᱣᱟ ᱫᱚ ᱵᱮᱵᱩᱡᱽ, ᱴᱷᱤᱠ ᱜᱮᱭᱟ᱾ ᱧᱮᱞ ᱯᱮ ᱮᱠᱫᱚᱢ ᱵᱮᱵᱩᱡᱽ, ᱴᱷᱤᱠ ᱜᱮᱭᱟ᱾ ᱤᱱᱟᱹ ᱠᱟᱛᱮ ᱱᱤᱭᱟᱹ ᱠᱚ ᱯᱮᱭᱟ ᱛᱤᱧ ᱞᱟᱹᱭ ᱠᱮᱫᱟ ᱚᱱᱛᱚᱨ, ᱴᱷᱤᱠ ᱜᱮᱭᱟ᱾ ᱤᱱᱟᱹ ᱠᱟᱛᱮ ᱱᱤᱭᱟᱹ ᱠᱚ ᱯᱮᱭᱟ ᱛᱤᱧ ᱞᱟᱹᱭ ᱠᱮᱫᱟ ᱛᱤᱧ, ᱴᱷᱤᱠ ᱜᱮᱭᱟ᱾ ᱧᱮᱞ ᱯᱮ, ᱵᱮᱵᱩᱡᱽ ᱚᱱᱛᱚᱨ ᱛᱤᱧ, ᱴᱷᱤᱠ ᱜᱮᱭᱟ᱾ ᱟᱢ ᱥᱮᱫ ᱟᱣᱮᱞᱮᱱ, ᱱᱤᱭᱟᱹ ᱠᱤᱱ ᱵᱟᱨᱭᱟ ᱛᱮ ᱟᱣᱮᱞᱮᱱ᱾ ᱡᱟᱹᱱᱤᱡ ᱵᱚᱱ ᱵᱩᱡᱷᱟᱹᱣ ᱧᱟᱢ ᱠᱮᱫᱟ᱾ ᱧᱮᱞ ᱯᱮ ᱦᱟᱸᱜ᱾ ᱡᱩᱰᱟᱹᱥᱤ ᱢᱚᱱᱮ ᱛᱤᱧ ᱟᱢ ᱥᱮᱫ ᱞᱟᱣᱮᱨᱮᱱ, ᱵᱮᱵᱩᱡᱽ ᱚᱱᱛᱚᱨ ᱛᱤᱧ ᱟᱢ ᱥᱮᱫ ᱟᱣᱮᱞᱮᱱ᱾ ᱱᱤᱭᱟᱹ ᱞᱟᱭᱤᱱ ᱥᱮᱨᱮᱧ ᱜᱮ ᱵᱟᱨ ᱫᱷᱚᱢ ᱦᱩᱭᱩᱜᱼᱟ, ᱴᱷᱤᱠ ᱜᱮᱭᱟ᱾ ᱤᱱᱟᱹ ᱠᱟᱛᱮ ᱢᱮᱱᱟᱜᱼᱟ, ᱱᱟᱥᱮ ᱨᱚᱲ ᱞᱟᱸᱫᱟ ᱛᱟᱢ ᱢᱚᱱᱮ ᱢᱚᱱᱛᱮ ᱧᱟᱯᱟᱢ, ᱱᱟᱥᱮ ᱨᱚᱲ ᱞᱟᱸᱫᱟ ᱛᱟᱢ ᱢᱚᱱᱮ ᱴᱷᱤᱠ ᱜᱮᱭᱟ᱾ ᱟᱨ ᱜᱟᱞᱟ ᱫᱚ ᱦᱟᱸᱜ ᱪᱮᱫ ᱞᱮᱠᱟᱜ ᱠᱟᱱ ᱪᱚ, ᱛᱷᱚᱲᱟ ᱜᱟᱱ ᱜᱩᱸᱜᱩᱨᱩ ᱧᱚᱜ ᱠᱟᱹᱱᱟᱹᱧ, ᱟᱫᱚ ᱤᱠᱟᱹ ᱠᱟᱹᱧ ᱛᱟᱵᱚᱱ ᱯᱮ, ᱤᱱᱠᱟ ᱜᱮ ᱵᱩᱡᱷᱟᱹᱣ ᱟᱵᱚᱱ ᱠᱟᱹᱱᱟᱹᱧ ᱥᱮᱨᱮᱧ ᱠᱟᱛᱮ, ᱴᱷᱤᱠ ᱜᱮᱭᱟ᱾ ᱧᱮᱞ ᱯᱮ ᱦᱟᱸᱜ, ᱱᱟᱥᱤ, ᱱᱤᱭᱟᱹ ᱯᱮᱭᱟ ᱡᱚᱡᱚᱢ ᱟᱲᱮ ᱠᱷᱚᱱ ᱞᱮᱸᱜᱟ ᱟᱲᱮ ᱵᱚᱱ ᱛᱟᱵᱮᱭᱟ, ᱱᱚᱣᱟ ᱜᱮ ᱱᱟᱥᱤ, ᱴᱷᱤᱠ ᱜᱮᱭᱟ᱾ ᱟᱨ ᱢᱤᱫ ᱫᱚᱢ ᱚᱱᱠᱟ ᱜᱮ ᱨᱚᱲ, ᱴᱷᱤᱠ ᱜᱮᱭᱟ᱾ ᱱᱤᱭᱟᱹ ᱜᱮ ᱵᱟᱨᱭᱟ ᱨᱮ ᱢᱮᱛᱟ ᱠᱮᱫ, ᱚᱱᱟ ᱫᱚ ᱞᱟᱸᱫᱟ ᱛᱟᱢ᱾ ᱱᱚᱣᱟ ᱠᱚ ᱯᱮᱭᱟ, ᱟᱨ ᱫᱚᱦᱲᱟ ᱛᱤᱧ ᱞᱟᱹᱭᱫᱟ, ᱱᱟᱥᱤ, ᱴᱷᱤᱠ ᱜᱮᱭᱟ, ᱟᱨ ᱫᱚ ᱨᱚᱲ, ᱦᱮᱸ, ᱤᱱᱟᱹ ᱠᱟᱛᱮ ᱞᱟᱸᱫᱟ ᱛᱟᱢ, ᱦᱮᱸ, ᱤᱱᱟᱹ ᱠᱟᱛᱮ ᱟᱵᱟᱨ ᱱᱚᱣᱟ ᱠᱚ ᱯᱮᱭᱟ ᱜᱮ, ᱢᱚᱱ, ᱢᱚᱱ ᱛᱤᱧ, ᱴᱷᱤᱠ ᱜᱮᱭᱟ, ᱤᱱᱟᱹ ᱠᱟᱛᱮ ᱟᱛᱮᱱ᱾ ᱤᱱᱟᱹ ᱠᱟᱛᱮ ᱥᱮᱨᱮᱧ ᱞᱟᱭᱤᱱ ᱫᱚ ᱢᱮᱱᱟᱜᱼᱟ, ᱱᱟᱣᱟ ᱥᱟᱹᱜᱟᱹᱭ ᱱᱟᱹᱲᱤ ᱞᱮᱠᱟᱧ ᱞᱟᱹᱭ ᱨᱮ ᱠᱚᱫᱚᱨᱚᱜ᱾ ᱱᱚᱰᱮ ᱠᱷᱚᱡ ᱧᱮᱞ ᱯᱮ, ᱱᱟᱣᱟ ᱥᱟᱜᱮᱱ, ᱴᱷᱤᱠ ᱜᱮᱭᱟ, ᱱᱟᱹᱲᱤ ᱞᱮᱠᱟᱧ ᱞᱮᱣᱮᱨ ᱠᱚᱫᱚᱨᱚᱜ, ᱴᱷᱤᱠ ᱜᱮᱭᱟ᱾ ᱪᱮᱫ ᱞᱮᱠᱟᱧ ᱞᱟᱹᱭᱮᱫ ᱵᱚᱱᱟ? ᱱᱟᱣᱟ ᱥᱟᱜᱮᱱ ᱱᱟᱹᱲᱤ ᱞᱮᱠᱟᱧ ᱞᱮᱣᱮᱨ ᱠᱚᱫᱚᱨᱚᱜ, ᱴᱷᱤᱠ ᱜᱮᱭᱟ᱾ ᱤᱱᱟᱹ ᱠᱟᱛᱮ ᱥᱮᱨᱮᱧ ᱞᱟᱭᱤᱱ ᱫᱚ ᱢᱮᱱᱟᱜᱼᱟ, ᱢᱚᱱᱮ ᱛᱤᱧ ᱨᱮ ᱟᱢᱟᱜ ᱦᱤᱨᱟᱹ ᱢᱟᱹᱱᱤ ᱠᱷᱚᱱ ᱦᱚᱸ ᱢᱟᱨᱟᱝ᱾ ᱴᱷᱤᱠ ᱜᱮᱭᱟ, ᱤᱱᱟᱹᱴᱟᱜ ᱥᱮᱨᱮᱧ ᱞᱟᱭᱤᱱ ᱜᱮ ᱢᱮᱱᱟᱜᱼᱟ᱾ ᱧᱮᱞ ᱯᱮ ᱪᱮᱫ ᱞᱮᱠᱟ ᱦᱩᱭᱩᱜ ᱠᱟᱱᱟ᱾ ᱱᱤᱭᱟᱹ ᱵᱟᱨᱭᱟ ᱨᱮ ᱢᱮᱛᱟᱭ ᱠᱷᱟᱡ ᱢᱚᱱᱮ ᱛᱤᱧ ᱨᱮ, ᱴᱷᱤᱠ ᱜᱮᱭᱟ, ᱢᱚᱱᱮ ᱛᱤᱧ ᱨᱮ᱾ ᱱᱤᱭᱟᱹ ᱢᱮᱛᱟᱭ ᱠᱷᱟᱡ ᱱᱚᱣᱟ ᱫᱚ ᱦᱩᱭᱩᱜ ᱠᱟᱱᱟ ᱟᱢᱟᱜ, ᱟᱢᱟᱜ, ᱦᱮᱸ, ᱤᱱᱟᱹ ᱠᱟᱛᱮ ᱱᱤᱭᱟᱹᱠᱤᱱ ᱵᱟᱨᱭᱟ ᱨᱮ ᱢᱮᱛᱟᱭ ᱠᱷᱟᱡ ᱚᱱᱟ ᱫᱚ ᱟᱲᱟᱝ᱾ ᱴᱷᱤᱠ ᱜᱮᱭᱟ, ᱟᱨ ᱫᱚᱢ ᱧᱮᱞ ᱯᱮ, ᱢᱚᱱᱮ ᱛᱤᱧ ᱨᱮ ᱟᱢᱟᱜ, ᱴᱷᱤᱠ ᱜᱮᱭᱟ, ᱟᱲᱟᱝ᱾ ᱤᱱᱟᱹ ᱯᱚᱨᱮ ᱫᱚ ᱦᱤᱨᱟᱹᱢᱟᱹᱱᱤ ᱠᱷᱚᱱ ᱦᱚᱸ ᱢᱟᱲᱟᱝ, ᱴᱷᱤᱠ ᱜᱮᱭᱟ, ᱧᱮᱞ ᱯᱮ, ᱚᱱᱟ ᱫᱚ ᱱᱚᱰᱮ ᱠᱷᱚᱱᱟᱜ᱾ ᱴᱷᱤᱠ ᱜᱮᱭᱟ, ᱱᱚᱣᱟ ᱜᱮ ᱚᱱᱠᱟ ᱯᱩᱱ ᱫᱷᱚᱢ ᱢᱮᱛᱟᱭ ᱦᱩᱭᱩᱜᱼᱟ, ᱦᱤᱨᱟᱹᱢᱟᱹᱱᱤ, ᱴᱷᱤᱠ ᱜᱮᱭᱟ, ᱤᱱᱟᱹ ᱠᱟᱛᱮ ᱱᱚᱣᱟ ᱫᱚ ᱦᱩᱭᱩᱜ ᱠᱟᱱᱟ ᱠᱷᱚᱱ ᱦᱚᱸ, ᱱᱚᱣᱟ ᱢᱮᱛᱟᱭ ᱠᱷᱟᱡ, ᱧᱮᱞ ᱯᱮ ᱱᱚᱰᱮ ᱠᱷᱚᱡ ᱜᱮ᱾ ᱠᱷᱚᱱ ᱦᱚᱸ ᱱᱤᱭᱟᱹᱠᱤᱱ ᱵᱟᱨᱭᱟ ᱢᱮᱛᱟᱜ ᱚᱱᱟ ᱫᱚ ᱢᱟᱲᱟᱝ, ᱴᱷᱤᱠ ᱜᱮᱭᱟ᱾ ᱟᱨ ᱫᱚᱢ ᱧᱮᱞ ᱫᱚᱦᱲᱟᱭ ᱯᱮ᱾ ᱢᱚᱱᱮ ᱛᱤᱧ ᱨᱮ ᱟᱢᱟᱜ ᱟᱲᱟᱝ᱾ ᱴᱷᱤᱠ ᱜᱮᱭᱟ, ᱱᱤᱭᱟᱹ ᱢᱤᱫ ᱥᱴᱮᱯ ᱧᱮᱞ ᱦᱚᱪᱚ ᱠᱮᱫ ᱵᱮᱱᱟ, ᱤᱱᱟᱹ ᱠᱟᱛᱮ ᱱᱚᱸᱰᱮ ᱠᱷᱚᱱᱟᱜ ᱦᱤᱨᱟᱹ ᱢᱟᱹᱱᱤ ᱠᱷᱚᱱ ᱦᱚᱸ ᱢᱟᱲᱟᱝ᱾ ᱴᱷᱤᱠ ᱜᱮᱭᱟ, ᱚᱱᱠᱟ ᱜᱮ ᱟᱵᱟᱨ ᱥᱮᱨᱮᱧ ᱞᱟᱭᱤᱱ ᱦᱤᱡᱩᱜᱼᱟ, ᱞᱮᱜᱮᱢ ᱞᱮᱜᱮᱢ ᱟᱢᱟᱜ ᱛᱟᱲᱟᱢ ᱛᱮ, ᱫᱤᱞᱮ ᱤᱧᱟᱹᱜ ᱠᱚᱞᱮ ᱠᱚᱲᱟᱢ ᱛᱮ᱾ ᱴᱷᱤᱠ ᱜᱮᱭᱟ, ᱚᱱᱟ ᱦᱚᱸ ᱚᱱᱠᱟ ᱜᱮ ᱵᱟᱡᱟᱜᱼᱟ, ᱞᱮᱜᱮᱢ ᱞᱮᱜᱮᱢ ᱟᱢᱟᱜ ᱛᱟᱲᱟᱢ ᱛᱮ, ᱫᱤᱞᱮ ᱤᱧᱟᱹᱜ ᱠᱚᱞᱮ ᱠᱚᱲᱟᱢ ᱛᱮ᱾ ᱴᱷᱤᱠ ᱜᱮᱭᱟ, ᱦᱮᱸ, ᱱᱤᱝᱠᱟ ᱵᱟᱡᱟᱜᱼᱟ᱾ ᱟᱨ ᱱᱤᱭᱟᱹ ᱠᱤᱱ ᱢᱟ ᱤᱠᱟᱹ ᱜᱮ ᱜᱮᱭᱟ, ᱴᱷᱤᱠ ᱜᱮᱭᱟ᱾ ᱢᱚᱱᱮ ᱛᱤᱧ ᱨᱮ ᱟᱢᱟᱜ ᱟᱲᱟᱝ, ᱦᱤᱨᱟᱹ ᱢᱟᱹᱱᱤ ᱠᱷᱚᱱ ᱦᱚᱸ ᱢᱟᱨᱟᱝ, ᱴᱷᱤᱠ ᱜᱮᱭᱟ᱾ ᱱᱤᱭᱟᱹ ᱞᱟᱭᱤᱱ ᱪᱮᱫ ᱞᱮᱠᱟᱧ ᱞᱟᱹᱭᱟᱫ ᱵᱚᱱᱟ, ᱱᱤᱭᱟᱹ ᱞᱟᱭᱤᱱ ᱪᱮᱫ ᱞᱮᱠᱟᱧ ᱞᱟᱹᱭᱟᱫ ᱵᱚᱱᱟ, ᱚᱱᱠᱟ ᱜᱮ, ᱞᱮᱜᱮᱢ ᱞᱮᱜᱮᱢ ᱟᱢᱟᱜ ᱛᱟᱲᱟᱢ ᱛᱮ, ᱫᱤᱞᱮ ᱤᱧᱟᱹᱜ ᱠᱚᱞᱮ ᱠᱚᱲᱟᱢ ᱛᱮ, ᱚᱱᱟ ᱦᱚᱸ ᱥᱮᱢ ᱜᱮ ᱵᱟᱡᱟᱜᱼᱟ, ᱴᱷᱤᱠ ᱜᱮᱭᱟ᱾ ᱟᱨ ᱱᱚᱜᱼᱚᱭ ᱞᱟᱹᱭᱟᱫ ᱵᱚᱱ ᱛᱤᱱᱟᱹᱜ ᱜᱟᱱ ᱥᱮᱨᱮᱧ ᱞᱟᱭᱤᱱ, ᱱᱤᱝᱠᱟ ᱜᱮ ᱟᱨᱦᱚᱸ ᱞᱟᱦᱟ ᱥᱮᱱᱟᱜ ᱥᱮᱨᱮᱧ ᱞᱟᱭᱤᱱ ᱦᱚᱸ ᱱᱤᱝᱠᱟ ᱜᱮ ᱵᱟᱡᱟᱜᱼᱟ᱾ ᱟᱨ ᱧᱩᱢ ᱛᱮ ᱦᱟᱸᱜ ᱮᱴᱟᱜ ᱮᱴᱟᱜ ᱠᱚ ᱧᱩᱢ ᱦᱚᱪᱚᱭᱟ, ᱚᱱᱟ ᱫᱚ ᱱᱟᱦᱟᱜ ᱟᱯᱮ ᱜᱮ ᱚᱨᱤᱡᱤᱱᱟᱞ ᱥᱮᱨᱮᱧ ᱟᱸᱡᱚᱢ ᱠᱟᱛᱮ ᱟᱸᱡᱚᱢ ᱡᱩᱛ ᱯᱮ, ᱴᱷᱤᱠ ᱜᱮᱭᱟ᱾ ᱟᱨ ᱡᱟᱦᱟᱸᱭ ᱜᱮ ᱱᱟᱣᱟ ᱜᱮ ᱤᱧᱟᱹᱜ ᱪᱮᱱᱮᱞ ᱨᱮᱯᱮ ᱦᱮᱡ ᱟᱠᱟᱱ ᱠᱷᱟᱡ, ᱵᱷᱤᱰᱤᱭᱳ ᱦᱚᱸ ᱱᱟᱣᱟ ᱜᱮᱯᱮ ᱧᱮᱞᱮᱫ ᱠᱟᱱ ᱠᱷᱟᱡ, ᱪᱮᱱᱮᱞ ᱵᱟᱯᱮ ᱥᱟᱵᱥᱠᱨᱟᱭᱤᱵ ᱠᱟᱜ ᱠᱷᱟᱡ ᱥᱟᱵᱥᱠᱨᱟᱭᱤᱵ ᱠᱟᱜ ᱯᱮ, ᱟᱨ ᱥᱟᱶᱛᱮ ᱠᱩᱥᱤᱭᱟᱜ ᱠᱷᱟᱱ ᱞᱟᱭᱤᱠ ᱦᱚᱸ ᱞᱟᱭᱤᱠ ᱯᱮ, ᱟᱨ ᱥᱮᱭᱟᱨ ᱦᱚᱸ ᱥᱮᱭᱟᱨ ᱛᱟᱵᱚᱱ ᱯᱮ, ᱴᱷᱤᱠ ᱜᱮᱭᱟ᱾ ᱟᱨ ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱱᱤᱱᱟᱹᱜ ᱫᱷᱟᱹᱨᱤᱡ ᱜᱮ ᱞᱟᱹᱭ ᱟᱵᱚᱱ ᱠᱟᱹᱱᱟᱹᱧ᱾ ᱢᱟ ᱮᱱᱠᱷᱟᱱ ᱡᱚᱦᱟᱨ ᱜᱮ ᱛᱮᱦᱮᱧ ᱞᱟᱹᱜᱤᱫ ᱛᱮᱫᱚ, ᱟᱨᱦᱚᱸ ᱵᱚᱱ ᱧᱟᱯᱟᱢᱟ ᱮᱴᱟᱜ ᱵᱷᱤᱰᱤᱭᱳ ᱨᱮ᱾